ᱱᱚᱣᱟ ᱠᱟᱹᱦᱱᱤ ᱫᱚ ᱜᱩᱞᱩᱣᱟᱜ ᱠᱟᱱᱟ᱾ ᱜᱩᱞᱩ ᱫᱚ ᱢᱤᱫᱴᱤᱡ ᱨᱮᱸᱜᱮᱡ ᱪᱟᱹᱥᱤ ᱛᱟᱦᱮᱸ ᱠᱟᱱᱟᱭ᱾ ᱟᱡ ᱵᱟᱹᱦᱩᱣᱟᱜ ᱧᱩᱛᱩᱢ ᱫᱚ ᱡᱷᱟᱨᱱᱟ᱾ ᱟᱹᱠᱤᱱᱤᱡ ᱢᱤᱫᱴᱤᱡ ᱠᱩᱲᱤ ᱜᱤᱫᱽᱨᱟᱹᱭ ᱛᱟᱦᱮᱸ ᱠᱟᱱᱟ, ᱟᱡᱟᱜ ᱧᱩᱛᱩᱢ ᱫᱚ ᱩᱯᱟᱹᱞ᱾ ᱜᱩᱞᱩ ᱟᱨ ᱡᱷᱟᱨᱱᱟ ᱜᱚᱴᱟ ᱥᱤᱧ ᱵᱟᱹᱫᱽ ᱨᱮᱠᱤᱱ ᱠᱷᱟᱴᱟᱜᱼᱟ, ᱠᱤᱱᱛᱩ ᱫᱟᱜ ᱵᱟᱝᱛᱮ ᱴᱷᱤᱠ ᱥᱮ ᱦᱩᱲᱩ ᱜᱮ ᱵᱟᱭ ᱦᱩᱭᱩᱜᱼᱟ᱾ ᱢᱤᱫ ᱫᱤᱱ ᱦᱤᱞᱳᱜᱟᱜ ᱠᱟᱛᱷᱟ᱾ ᱭᱳ ᱭᱳ, ᱤᱧ ᱫᱚ ᱫᱟᱠᱟ ᱨᱮᱸᱜᱮᱡᱤᱧ ᱠᱟᱱᱟ, ᱢᱟᱥᱮ ᱵᱟᱵᱟ ᱦᱚᱦᱚᱣᱟᱭ ᱢᱮ, ᱫᱟᱠᱟ ᱵᱚᱱ ᱡᱚᱢᱟ ᱟᱵᱚ ᱫᱚ᱾ ᱵᱤᱴᱤ, ᱟᱢ ᱵᱟᱵᱟ ᱢᱟᱭᱳ ᱮᱱᱟᱝ ᱠᱷᱚᱱᱟᱜ ᱫᱟᱠᱟ ᱡᱚᱢᱤᱧ ᱦᱚᱦᱚᱣᱟᱭ ᱠᱟᱱᱟ᱾ ᱰᱟᱹᱝᱨᱤ ᱜᱮ ᱥᱤᱭᱳᱜ ᱵᱟᱭ ᱨᱟᱲᱟᱭᱮᱫ ᱠᱤᱱᱟ᱾ ᱟᱢ ᱵᱟᱵᱟᱭ ᱦᱤᱡᱩᱜᱼᱟ, ᱛᱚᱵᱮ ᱛᱚ ᱫᱟᱠᱟ ᱫᱚᱵᱚᱱ ᱡᱚᱢᱟ᱾ ᱵᱤᱴᱤ, ᱟᱢ ᱫᱩ ᱭᱳ ᱪᱟᱞᱟᱜ ᱛᱮ ᱵᱟᱵᱟ ᱦᱚᱦᱚ ᱟᱹᱜᱩᱭᱮ ᱢᱮ, ᱟᱢᱟᱜ ᱠᱟᱛᱷᱟ ᱫᱚᱭ ᱟᱸᱡᱚᱢᱟ᱾ ᱵᱟᱵᱟᱢ ᱦᱚᱦᱚ ᱟᱹᱜᱩ ᱞᱮᱠᱷᱟᱱ ᱫᱚ ᱟᱵᱚ ᱡᱚᱛᱚ ᱦᱚᱲ ᱢᱮᱥᱟ ᱠᱟᱛᱮ ᱫᱟᱠᱟ ᱵᱚᱱ ᱡᱚᱢᱟ᱾ ᱛᱟᱯᱚᱨᱮ ᱩᱯᱟᱹᱞ ᱫᱚ ᱫᱟᱹᱲ ᱠᱟᱛᱮ ᱟᱡ ᱵᱟᱵᱟ ᱴᱷᱮᱱᱮ ᱪᱟᱞᱟᱣ ᱮᱱᱟ᱾ ᱵᱟᱵᱟ, ᱵᱟᱵᱟ, ᱪᱚ ᱥᱮ ᱰᱟᱹᱝᱨᱤ ᱟᱲᱟᱜ ᱠᱤᱱ ᱢᱮ ᱵᱟ, ᱰᱟᱹᱝᱨᱤ ᱦᱚᱸ ᱫᱟᱠᱟ ᱨᱮᱸᱜᱮᱡᱮᱫ ᱠᱤᱱᱟ, ᱟᱨ ᱤᱧ ᱦᱚᱸ ᱫᱟᱠᱟ ᱨᱮᱸᱜᱮᱡᱤᱧ ᱠᱟᱱᱟ ᱵᱟ, ᱪᱚᱞᱚ ᱥᱮ ᱫᱟᱠᱟ ᱵᱚᱱ ᱡᱚᱢᱟ ᱵᱟ᱾ ᱦᱚᱸ ᱵᱤᱴᱤ, ᱪᱚᱞᱚ ᱟᱢ ᱟᱭᱳ ᱴᱷᱮᱱ ᱥᱮᱱ ᱦᱟᱛᱟᱲᱚᱜ ᱢᱮᱭᱳ, ᱤᱧ ᱰᱟᱹᱝᱨᱤ ᱜᱷᱟᱥ ᱤᱧ ᱠᱚᱴᱟ ᱟᱹᱠᱤᱱᱟ ᱟᱨ ᱱᱟᱧ ᱪᱟᱞᱟᱜᱼᱟ᱾ ᱛᱟᱯᱚᱨᱮ ᱜᱩᱞᱩ ᱫᱚ ᱰᱟᱹᱝᱨᱤ ᱠᱮ ᱛᱚᱞ ᱠᱮᱫ ᱠᱤᱱ ᱛᱮ ᱜᱷᱟᱥ ᱮ ᱠᱚᱴᱟ ᱟᱫ ᱠᱤᱱᱟ ᱟᱨ ᱟᱠᱚ ᱦᱚᱸ ᱫᱟᱠᱟ ᱡᱚᱢ ᱠᱚ ᱫᱩᱲᱩᱵ ᱮᱱᱟ᱾ ᱮ ᱵᱤᱴᱤ ᱟᱭᱳ, ᱱᱚᱜᱼᱚᱭ ᱮᱨᱚᱜ ᱵᱚᱸᱜᱟᱭ ᱵᱚᱞᱚᱭᱮᱱᱟ᱾ ᱨᱚᱡᱚ ᱠᱚ ᱥᱮᱴᱮᱨᱚᱜ ᱠᱟᱱ ᱨᱮᱦᱚᱸ ᱫᱟᱜ ᱜᱮ ᱵᱟᱹᱪᱩᱜ ᱫᱚ᱾ ᱫᱟᱜᱟᱭ ᱥᱮ ᱵᱟᱭ ᱫᱟᱜᱟ, ᱟᱹᱰᱤ ᱪᱤᱱᱛᱟ ᱜᱤᱧ ᱵᱩᱡᱷᱟᱹᱣᱮᱫᱼᱟ᱾ ᱟᱨ ᱡᱩᱫᱤ ᱱᱮᱥ ᱦᱚᱸᱭ ᱟᱠᱟᱞ ᱟᱠᱟᱜᱼᱟ, ᱮᱱᱠᱷᱟᱱ ᱫᱚ ᱟᱵᱚ ᱫᱚ ᱨᱮᱸᱜᱮᱡ ᱛᱮᱵᱚᱱ ᱜᱩᱡᱩᱜᱼᱟ᱾ ᱵᱤᱴᱤ ᱟᱭᱳ, ᱱᱚᱣᱟ ᱵᱟᱹᱫᱽ ᱵᱟᱠᱷᱨᱟ ᱦᱩᱲᱩ ᱤᱛᱟᱹ ᱠᱚᱫᱚ ᱢᱮᱱᱟᱜᱼᱟ ᱪᱮ ᱵᱟᱝᱟ? ᱟᱨ ᱵᱟᱝᱠᱷᱟᱱ ᱫᱚ ᱪᱮᱫ ᱞᱟᱝ ᱪᱤᱠᱟᱹᱭᱟ, ᱤᱛᱟᱹ ᱵᱟᱹᱪᱩᱜ ᱠᱷᱟᱱ ᱫᱚ? ᱮ ᱜᱚ, ᱦᱩᱲᱩ ᱤᱛᱟᱹ ᱠᱚᱢᱟ ᱵᱟᱹᱪᱩᱜ ᱟᱹᱱᱤᱡ᱾ ᱤᱧ ᱪᱮᱫ ᱤᱧ ᱢᱮᱱᱮᱫ ᱛᱟᱦᱮᱱ, ᱤᱧᱟᱜ ᱢᱟᱞᱟ ᱢᱮᱱᱟᱜᱼᱟ, ᱚᱱᱟ ᱢᱟᱞᱟ ᱞᱟᱝ ᱟᱹᱠᱷᱨᱤᱧ ᱛᱮ ᱦᱩᱲᱩ ᱤᱛᱟᱹ ᱞᱟᱝ ᱠᱤᱨᱤᱧᱟ᱾ ᱵᱟᱵᱟ, ᱫᱟᱠᱟ ᱡᱚᱢ ᱞᱮᱢᱮ ᱥᱮ ᱵᱟ, ᱟᱞᱚᱢ ᱪᱤᱱᱛᱟᱭᱟ᱾ ᱦᱚᱸ ᱵᱤᱴᱤ, ᱫᱟᱠᱟᱧ ᱡᱚᱢᱮᱜᱼᱟ᱾ ᱵᱟᱵᱟ, ᱵᱟᱵᱟ, ᱟᱢ ᱢᱟ ᱥᱟᱨᱟ ᱞᱮᱛᱟᱲᱮᱢ ᱢᱮᱱᱟ, ᱫᱟᱠᱟ ᱡᱚᱢ ᱡᱚᱠᱷᱟᱱ ᱪᱮᱫ ᱦᱚᱸ ᱵᱟᱠᱚ ᱪᱤᱱᱛᱟᱭᱟ᱾ ᱟᱨ ᱟᱢ ᱠᱷᱟᱱ ᱫᱚ ᱱᱤᱡᱮᱢ ᱪᱤᱱᱛᱟᱭᱮᱜᱼᱟ ᱵᱟ᱾ ᱵᱤᱴᱤ, ᱪᱮᱫ ᱦᱚᱸ ᱵᱟᱹᱧ ᱪᱤᱱᱛᱟᱭᱮᱜᱼᱟ᱾ ᱜᱩᱞᱩ ᱟᱡ ᱵᱟᱹᱦᱩᱣᱟᱜ ᱢᱟᱞᱟᱭ ᱟᱹᱠᱷᱨᱤᱧ ᱠᱮᱫ ᱛᱮ ᱚᱱᱟ ᱯᱩᱭᱥᱟᱹ ᱛᱮᱫᱚ ᱤᱛᱟᱹ ᱦᱩᱲᱩᱭ ᱠᱤᱨᱤᱧ ᱠᱮᱜᱼᱟ ᱟᱨ ᱚᱱᱟ ᱫᱚ ᱢᱤᱫᱴᱤᱡ ᱵᱟᱹᱫᱽ ᱠᱤᱱ ᱮᱨ ᱠᱮᱜᱼᱟ ᱟᱨ ᱮᱴᱟᱜᱟᱜ ᱵᱟᱹᱫᱽ ᱠᱚᱫᱚ ᱵᱟᱭ ᱦᱩᱭ ᱞᱮᱱᱟ᱾ ᱢᱤᱫ ᱫᱤᱱ ᱦᱤᱞᱳᱜ ᱜᱩᱞᱩ ᱵᱟᱹᱫᱽ ᱫᱷᱟᱨᱮ ᱨᱮ ᱛᱤᱸᱜᱩ ᱟᱠᱟᱱ ᱛᱮ ᱪᱤᱱᱛᱟᱹᱭᱮᱜᱼᱟᱭ᱾ ᱢᱤᱫ ᱜᱷᱟᱹᱲᱤᱠ ᱮ ᱛᱤᱸᱜᱩᱭᱮᱱ ᱯᱮᱨᱚ ᱚᱲᱟᱜ ᱮ ᱦᱮᱡ ᱮᱱᱟ᱾ ᱮ ᱜᱚ, ᱦᱚᱞᱟ ᱢᱟᱦᱫᱮᱨ ᱠᱷᱚᱱᱤᱧ ᱧᱮᱞᱮᱫ ᱢᱮᱭᱟ, ᱟᱹᱰᱤ ᱜᱷᱩᱢᱥᱩᱢ ᱜᱮᱢ ᱧᱮᱞᱚᱜ ᱠᱟᱱᱟ᱾ ᱪᱮᱫ ᱮᱢ ᱪᱤᱱᱛᱟᱹᱭᱮᱜᱼᱟ? ᱱᱟ ᱴᱷᱤᱠ ᱥᱮᱢ ᱡᱚᱢᱮᱜᱼᱟ, ᱱᱟ ᱴᱷᱤᱠ ᱥᱮᱢ ᱨᱚᱲ ᱠᱟᱱᱟ᱾ ᱮ ᱜᱚ, ᱦᱩᱲᱩ ᱤᱛᱟᱹ ᱢᱟ ᱢᱤᱫᱴᱤᱡ ᱵᱟᱹᱫᱽ ᱜᱮ ᱛᱟᱞᱟᱝ ᱦᱩᱭᱮᱱᱟ᱾ ᱮᱴᱟᱜᱟᱜ ᱵᱟᱹᱫᱽ ᱠᱚᱫᱚ ᱯᱩᱲᱤᱭᱟᱹ ᱞᱟᱝ ᱫᱚᱦᱚᱭᱟ ᱪᱮ ᱞᱟᱝ ᱮᱨᱟ, ᱚᱱᱟ ᱠᱟᱛᱷᱟ ᱜᱤᱧ ᱪᱤᱱᱛᱟᱹᱭᱮᱫ ᱛᱟᱦᱮᱸᱱ᱾ ᱟᱨ ᱠᱤᱨᱤᱧ ᱵᱟᱠᱷᱨᱟ ᱦᱚᱸ ᱟᱞᱟᱝ ᱴᱷᱮᱱ ᱢᱟ ᱯᱩᱭᱥᱟᱹ ᱜᱮ ᱵᱟᱹᱪᱩᱜ ᱟᱹᱱᱤᱡ᱾ ᱮ ᱜᱚ, ᱩᱱᱤ ᱦᱟᱲᱟᱢ ᱴᱷᱮᱱ ᱦᱚᱸ ᱵᱟᱭ ᱪᱟᱞᱟᱜ ᱥᱟᱱᱟᱧ ᱠᱟᱱᱟ ᱯᱩᱭᱥᱟᱹ ᱩᱫᱷᱟᱹᱨ᱾ 10,000 ᱡᱟᱭᱜᱟ ᱨᱮ 20,000 ᱮ ᱦᱟᱞᱟ ᱦᱚᱪᱚ ᱢᱮᱭᱟ᱾ ᱪᱮᱫ ᱞᱟᱝ ᱪᱤᱠᱟᱹᱭᱟ ᱢᱟᱥᱮ ᱜᱚ ᱞᱟᱹᱭ ᱢᱮ? ᱮ ᱜᱚ, ᱵᱟᱹᱫᱽ ᱫᱚ ᱯᱩᱲᱤᱭᱟᱹ ᱫᱚ ᱵᱟᱞᱟᱝ ᱫᱚᱦᱚᱭᱟ᱾ ᱫᱟᱜ ᱮᱢᱟᱱᱟᱭ ᱟᱨ ᱵᱟᱝᱠᱷᱟᱱ ᱫᱚ ᱟᱞᱟᱝᱟᱜ ᱤᱱᱟᱹᱜ ᱰᱷᱮᱨ ᱦᱩᱲᱩ ᱛᱟᱞᱟᱝ ᱞᱚᱥᱚᱜᱼᱟ᱾ ᱚᱱᱟᱛᱤᱧ ᱢᱮᱱᱮᱜᱼᱟ ᱜᱚ, ᱟᱢ ᱫᱚ ᱩᱱᱤ ᱦᱟᱲᱟᱢ ᱴᱷᱮᱱ ᱪᱟᱞᱟᱜ ᱛᱮ ᱯᱩᱭᱥᱟᱹ 10,000 ᱜᱟᱱ ᱩᱫᱷᱟᱹᱨ ᱠᱚᱭ ᱟᱹᱜᱩᱭᱮ ᱢᱮ᱾ ᱮ ᱜᱚ, ᱱᱚᱣᱟ ᱢᱟ ᱴᱷᱤᱠ ᱠᱟᱛᱷᱟ ᱜᱮᱢ ᱢᱮᱱᱮᱫ ᱫᱚ, ᱟᱨᱦᱚᱸ ᱡᱩᱫᱤ ᱵᱟᱭ ᱫᱟᱜᱟ, ᱮᱱᱠᱷᱟᱱ ᱫᱚ ᱩᱱᱤ ᱦᱟᱲᱟᱢ ᱦᱟᱞᱟᱭᱮᱭᱟᱞᱟᱝ ᱪᱮᱫ ᱞᱮᱠᱟᱛᱮ ᱯᱩᱭᱥᱟᱹ ᱫᱚ? ᱩᱱᱤ ᱦᱟᱲᱟᱢᱟᱜ ᱠᱟᱛᱷᱟ ᱢᱟᱢ ᱵᱟᱲᱟᱭ ᱜᱮᱭᱟ᱾ ᱤᱱᱠᱟᱹ ᱠᱟᱛᱷᱟ ᱵᱟᱨᱛᱟᱭᱮᱱ ᱯᱚᱨᱮ ᱡᱚᱢ ᱵᱟᱲᱟ ᱠᱟᱛᱮ ᱠᱚ ᱡᱟᱹᱯᱤᱫ ᱠᱮᱜᱼᱟ᱾ ᱜᱩᱞᱩᱣᱟᱜ ᱫᱚ ᱡᱟᱹᱯᱤᱫ ᱜᱮ ᱢᱚᱴᱷᱮ ᱵᱟᱭ ᱦᱤᱡᱩᱜ ᱠᱟᱱᱟ᱾ ᱤᱱᱟᱹ ᱠᱟᱛᱷᱟ ᱜᱮ ᱪᱤᱱᱛᱟᱹᱭᱮᱜᱼᱟᱭ, ᱡᱩᱫᱤ ᱩᱱᱤ ᱦᱟᱲᱟᱢ ᱯᱩᱭᱥᱟᱹ ᱠᱤᱱ ᱩᱫᱷᱟᱹᱨ ᱟᱹᱜᱩᱭᱟ, ᱟᱨᱦᱚᱸ ᱡᱩᱫᱤ ᱱᱮᱥ ᱦᱚᱸᱭ ᱟᱠᱟᱞᱟ, ᱮᱱᱠᱷᱟᱱ ᱫᱚ ᱚᱱᱟ ᱯᱩᱭᱥᱟᱹ ᱦᱟᱞᱟᱭᱟᱠᱤᱱ ᱪᱮᱫ ᱞᱮᱠᱟᱛᱮ? ᱛᱟᱦᱟ ᱯᱚᱨᱮ ᱫᱚᱥᱟᱨ ᱦᱤᱞᱳᱜ ᱥᱮᱛᱟᱜ ᱨᱮ ᱜᱩᱞᱩ ᱯᱟᱨᱠᱚᱢ ᱥᱩᱨ ᱨᱮ ᱢᱤᱫ ᱜᱷᱟᱹᱲᱤᱡ ᱛᱤᱸᱜᱩ ᱠᱟᱛᱮ ᱪᱤᱱᱛᱟᱹ ᱠᱮᱜᱼᱟᱭ᱾ ᱛᱟᱦᱟ ᱯᱚᱨᱮ ᱫᱚ ᱜᱩᱞᱩ ᱥᱤᱫᱷᱟᱹᱭ ᱪᱟᱞᱟᱣ ᱮᱱᱟ ᱩᱱᱤ ᱥᱚᱨᱯᱚᱧᱪ ᱦᱟᱲᱟᱢ ᱴᱷᱮᱱ ᱯᱩᱭᱥᱟᱹ ᱩᱫᱷᱟᱹᱨ᱾ ᱜᱩᱞᱩ, ᱛᱮᱦᱮᱧ ᱢᱟ ᱟᱹᱰᱤ ᱥᱮᱛᱟᱜ ᱨᱮ ᱟᱞᱮ ᱚᱲᱟᱜ ᱮᱢ ᱦᱮᱡ ᱞᱮᱱ ᱫᱚ, ᱪᱮᱫ ᱫᱚᱨᱠᱟᱨ ᱛᱟᱦᱮᱸ ᱠᱟᱱᱟ ᱪᱮ ᱪᱮᱫ? ᱠᱟᱠᱟ, ᱯᱩᱭᱥᱟᱹ ᱦᱩᱱᱟᱹᱝ ᱩᱫᱷᱟᱹᱨᱮᱢ ᱤᱢᱟᱹᱧᱟ? ᱮ ᱜᱩᱞᱩ, ᱟᱢ ᱫᱚ ᱯᱩᱭᱥᱟᱹ ᱤᱫᱤᱢ ᱦᱮᱡ ᱟᱠᱟᱱᱟ᱾ ᱟᱢ ᱡᱟᱦᱟᱸ ᱛᱤᱱᱟᱹᱜ ᱤᱫᱤ ᱥᱟᱱᱟᱢᱟ, ᱤᱱᱟᱹᱜ ᱜᱮ ᱤᱫᱤ ᱢᱮ᱾ ᱤᱧ 10,000 ᱦᱚᱸᱧ ᱮᱢᱟᱢᱟ, 20,000 ᱦᱚᱸᱧ ᱮᱢᱟᱢᱟ, 50,000 ᱦᱚᱸᱧ ᱮᱢᱟᱢᱟ, ᱞᱚᱠᱷᱮ ᱴᱟᱠᱟ ᱦᱚᱸᱧ ᱮᱢᱟᱢᱟ᱾ ᱤᱧ ᱫᱚ ᱥᱚᱢᱟᱡᱽ ᱥᱮᱵᱟ ᱵᱟᱠᱷᱨᱟ ᱜᱮ ᱢᱤᱱᱟᱹᱧᱟ᱾ ᱟᱯᱮ ᱞᱮᱠᱟ ᱨᱮᱸᱜᱮᱡ ᱦᱚᱲ ᱠᱚ ᱯᱩᱭᱥᱟᱹᱧ ᱮᱢᱟ ᱠᱚᱣᱟ ᱟᱨ ᱚᱱᱟᱛᱮ ᱢᱤᱫ ᱵᱟᱨ ᱴᱟᱠᱟ ᱠᱚ ᱤᱱᱠᱚᱢ ᱢᱟ, ᱚᱱᱟ ᱞᱟᱹᱜᱤᱫ ᱜᱮ ᱤᱧ ᱫᱚ ᱢᱤᱱᱟᱹᱧᱟ ᱜᱩᱞᱩ᱾ ᱜᱩᱞᱩ ᱥᱚᱨᱯᱚᱧᱪ ᱦᱟᱲᱟᱢᱟᱜ ᱠᱟᱛᱷᱟ ᱟᱸᱡᱚᱢ ᱠᱟᱛᱮᱱ ᱢᱚᱱᱮ ᱢᱚᱱᱮ ᱛᱮ ᱢᱮᱱᱮᱜᱼᱟᱭ, ᱱᱩᱭ ᱦᱟᱲᱟᱢᱮ ᱢᱮᱱᱮᱜᱼᱟ ᱥᱚᱢᱟᱡᱽ ᱤᱧ ᱥᱮᱵᱟᱭᱮᱜᱼᱟ᱾ 10,000 ᱩᱫᱷᱟᱹᱨ ᱤᱫᱤ ᱢᱮ, 20,000 ᱮ ᱠᱚᱭ ᱢᱮᱭᱟ᱾ ᱟᱹᱰᱤ ᱫᱮᱠᱷᱟᱜ ᱠᱟᱱᱟ ᱥᱚᱢᱟᱡᱽ ᱥᱮᱵᱟ, ᱨᱮᱸᱜᱮᱡ ᱦᱚᱲᱮ ᱥᱮᱵᱟᱭᱮᱫ ᱠᱚᱣᱟ᱾ ᱮ ᱜᱩᱞᱩ, ᱮᱱᱟᱝ ᱠᱷᱚᱱᱤᱧ ᱠᱩᱞᱤᱭᱮᱫ ᱢᱮᱭᱟ ᱭᱟ, ᱪᱮᱫ ᱫᱷᱮᱭᱟᱱ ᱨᱮ ᱢᱮᱱᱟᱢᱟ? ᱛᱤᱱᱟᱹᱜ ᱰᱷᱮᱨ ᱯᱩᱭᱥᱟᱹᱢ ᱤᱫᱤᱭᱟ ᱭᱟ? 10,000 ᱤᱧ ᱤᱫᱤᱭᱟ᱾ ᱮ ᱜᱩᱞᱩ, 10,000 ᱛᱮᱫᱚ ᱭᱟ ᱦᱩᱭᱩᱜᱼᱟ ᱪᱮ ᱵᱟᱭ ᱦᱩᱭᱩᱜᱼᱟ? 20,000 ᱤᱫᱤ ᱢᱮ ᱟᱨ ᱠᱟᱞᱚᱢ ᱱᱚᱝᱠᱟ ᱡᱚᱦᱚᱜ ᱱᱟᱜ ᱤᱢᱟᱹᱧ ᱢᱮ᱾ ᱜᱩᱞᱩ ᱩᱫᱷᱟᱹᱨ ᱯᱩᱭᱥᱟᱹᱭ ᱟᱹᱜᱩ ᱠᱮᱫ ᱛᱮ ᱦᱚᱨᱛᱮ ᱪᱟᱞᱟᱜ ᱠᱟᱱ ᱥᱚᱢᱚᱭ ᱨᱮ ᱢᱮᱱᱮᱜᱼᱟᱭ, ᱱᱩᱭ ᱥᱚᱨᱯᱚᱧ ᱦᱟᱲᱟᱢ ᱤᱱᱟᱹᱜ ᱮ ᱪᱟᱞᱟᱠᱟ, 10,000 ᱡᱟᱭᱜᱟ ᱨᱮ 20,000 ᱮ ᱠᱚᱭ ᱢᱮᱭᱟ᱾ ᱪᱮᱫ ᱮ ᱢᱮᱱᱮᱜᱼᱟ? ᱥᱚᱢᱟᱡᱽ ᱥᱮᱵᱟ ᱵᱟᱠᱷᱨᱟ ᱢᱤᱱᱟᱹᱧᱟ, ᱤᱧ ᱴᱷᱮᱱ ᱯᱩᱭᱥᱟᱹ ᱵᱟᱹᱪᱩᱜ ᱟᱹᱱᱤᱡ ᱢᱮᱱᱛᱮ ᱟᱡ ᱴᱷᱮᱱᱮ ᱦᱤᱡᱩᱜ ᱠᱟᱱᱟ ᱵᱟᱫᱽᱫᱷᱚ, ᱟᱨ ᱵᱟᱝᱠᱷᱟᱱ ᱫᱚ ᱦᱮᱡ ᱜᱮ ᱦᱩᱱᱟᱹᱝ ᱵᱟᱹᱧ ᱦᱮᱡ ᱠᱚᱜᱼᱟ᱾ ᱜᱩᱞᱩ ᱫᱚ ᱚᱱᱟ ᱯᱩᱭᱥᱟᱹ ᱛᱮᱫᱚ ᱤᱛᱟᱹ ᱦᱩᱲᱩᱭ ᱠᱤᱨᱤᱧ ᱠᱮᱫ ᱛᱮ ᱚᱲᱟᱜ ᱮ ᱦᱮᱡ ᱮᱱᱟ᱾ ᱟᱹᱭᱩᱵ ᱵᱮᱲᱟ ᱡᱚᱢ ᱵᱟᱲᱟ ᱠᱟᱛᱮ ᱠᱚ ᱡᱟᱹᱯᱤᱫ ᱠᱮᱜᱼᱟ᱾ ᱡᱟᱹᱯᱤᱫ ᱠᱟᱛᱮ ᱜᱩᱞᱩ ᱫᱚ ᱠᱩᱠᱢᱩᱭ ᱧᱮᱞᱮᱜᱼᱟ, ᱟᱹᱰᱤ ᱡᱳᱨᱮ ᱫᱟᱜ ᱠᱮᱜᱼᱟ ᱟᱨ ᱟᱠᱚᱣᱟᱜ ᱦᱩᱲᱩ ᱛᱟᱠᱚ ᱟᱹᱰᱤ ᱪᱮᱦᱨᱟ ᱦᱩᱭ ᱟᱠᱟᱱᱟ᱾ ᱠᱩᱠᱢᱩ ᱛᱮ ᱟᱡ ᱵᱟᱹᱦᱩᱭ ᱢᱮᱛᱟᱭ ᱠᱟᱱᱟ, ᱮ ᱜᱚ, ᱧᱮᱞ ᱢᱮᱥᱮ, ᱟᱹᱰᱤ ᱪᱮᱦᱨᱟ ᱦᱩᱲᱩ ᱦᱩᱭ ᱟᱠᱟᱱᱟ᱾ ᱦᱚᱸ ᱜᱚ, ᱦᱩᱲᱩ ᱟᱨ ᱜᱚᱦᱚᱢ ᱦᱚᱸ ᱛᱟᱵᱚ ᱟᱹᱰᱤ ᱪᱮᱦᱨᱟ ᱦᱩᱭ ᱟᱠᱟᱱᱟ᱾ ᱮ ᱜᱚ, ᱱᱮᱥ ᱫᱚ ᱵᱟᱵᱚ ᱨᱮᱸᱜᱮᱡᱚᱜᱼᱟ, ᱱᱚᱣᱟ ᱜᱚᱦᱚᱢ ᱠᱚᱞᱟᱝ ᱟᱹᱠᱷᱨᱤᱧ ᱛᱮ ᱩᱫᱷᱟᱹᱨ ᱯᱩᱭᱥᱟᱹ ᱡᱚᱛᱚ ᱞᱟᱝ ᱦᱟᱞᱟᱭᱟ, ᱵᱟᱵᱚ ᱨᱮᱸᱜᱮᱡᱚᱜᱼᱟ ᱜᱚ᱾ ᱜᱩᱞᱩ ᱡᱟᱹᱯᱤᱫ ᱠᱟᱛᱮ ᱠᱩᱠᱢᱩᱭ ᱧᱮᱞᱮᱜᱼᱟ, ᱱᱚᱛᱮ ᱪᱟᱸᱫᱚᱭ ᱨᱟᱠᱟᱵ ᱮᱱ ᱨᱮᱦᱚᱸ ᱟᱡ ᱫᱚ ᱵᱟᱭ ᱴᱷᱤᱠᱟᱹ ᱡᱚᱝᱟᱜ ᱠᱟᱱᱟ᱾ ᱛᱟᱯᱚᱨᱮ ᱟᱡ ᱵᱟᱹᱦᱩᱭ ᱦᱮᱡ ᱮᱱᱛᱮ ᱴᱷᱮᱞᱟᱣ ᱵᱮᱨᱮᱫ ᱠᱮᱫᱮᱭᱟᱭ᱾ ᱮ ᱵᱤᱴᱤ ᱵᱟᱵᱟ, ᱵᱮᱨᱮᱫ ᱢᱮ, ᱦᱟᱹᱱᱤ ᱪᱟᱸᱫᱚᱭ ᱨᱟᱠᱟᱵ ᱮᱱ ᱫᱚ᱾ ᱮ ᱜᱚ, ᱦᱟᱹᱱᱤ ᱧᱮᱞᱮ ᱢᱮᱥᱮ, ᱪᱟᱸᱫᱚᱭ ᱨᱟᱠᱟᱵ ᱪᱟᱵᱟᱭᱮᱱᱟ᱾ ᱡᱟᱹᱯᱤᱫ ᱠᱟᱛᱮ ᱮᱠᱞᱟ ᱜᱮ ᱪᱮᱫ ᱠᱚᱪᱚᱢ ᱠᱟᱛᱷᱟᱜ ᱠᱟᱱᱟ, ᱮᱱᱟᱝ ᱠᱷᱚᱱᱟᱢ ᱢᱮᱱᱮᱜᱼᱟ ᱵᱟᱵᱚ ᱨᱮᱸᱜᱮᱡᱚᱜᱼᱟ, ᱵᱟᱵᱚ ᱨᱮᱸᱜᱮᱡᱚᱜᱼᱟ᱾ ᱡᱷᱟᱨᱱᱟ ᱜᱩᱞᱩ ᱜᱮ ᱠᱩᱞᱤ ᱠᱮᱫᱮ ᱨᱮᱦᱚᱸᱭ ᱜᱩᱞᱩ ᱫᱚ ᱪᱮᱫ ᱦᱚᱸ ᱵᱟᱭ ᱢᱮᱱ ᱞᱮᱜᱼᱟ᱾ ᱤᱱᱟᱹ ᱦᱤᱞᱳᱜ ᱫᱤᱱ ᱵᱮᱲᱟ ᱱᱟᱥᱮ ᱱᱟᱥᱮ ᱫᱟᱜ ᱠᱮᱜᱼᱟᱭ᱾ ᱡᱚᱛᱚ ᱪᱟᱹᱥᱤ ᱠᱚ ᱚᱱᱟ ᱫᱟᱜ ᱧᱮᱞ ᱠᱟᱛᱮ ᱟᱹᱰᱤ ᱡᱳᱨ ᱠᱚ ᱠᱩᱥᱤᱜ ᱠᱟᱱ ᱛᱟᱦᱮᱱ᱾ ᱢᱚᱱᱮ ᱢᱚᱱᱮ ᱛᱮᱠᱚ ᱵᱷᱟᱹᱵᱤᱭᱮᱫ ᱛᱟᱦᱮᱱ, ᱱᱮᱥ ᱫᱚᱭ ᱥᱟᱶᱟᱭᱟ ᱟᱨ ᱟᱠᱚᱣᱟᱜ ᱦᱩᱲᱩ ᱛᱟᱠᱚ ᱟᱹᱰᱤ ᱪᱮᱦᱨᱟ ᱦᱩᱭᱩᱜᱼᱟ᱾ ᱠᱤᱱᱛᱩ ᱚᱱᱟ ᱠᱟᱛᱷᱟ ᱵᱟᱭ ᱜᱟᱱ ᱞᱮᱱᱟ᱾ ᱱᱟᱥᱮ ᱱᱟᱥᱮ ᱫᱟᱜ ᱵᱟᱲᱟ ᱠᱮᱫ ᱛᱮ ᱫᱟᱜ ᱫᱚᱭ ᱵᱟᱹᱜᱤ ᱠᱮᱜᱼᱟ ᱟᱨ ᱚᱱᱟ ᱦᱩᱲᱩ ᱠᱚᱫᱚ ᱥᱤᱛᱩᱝ ᱛᱮ ᱡᱚᱛᱚ ᱜᱚᱡ ᱮᱱᱟ᱾ ᱡᱚᱛᱚ ᱪᱟᱹᱥᱤ ᱪᱤᱱᱛᱟ ᱨᱮᱠᱚ ᱯᱟᱲᱟᱣ ᱮᱱᱟ ᱟᱨ ᱡᱟᱦᱟᱸᱭ ᱡᱟᱦᱟᱸᱭ ᱠᱚ ᱥᱚᱨᱯᱚᱧ ᱦᱟᱲᱟᱢ ᱴᱷᱮᱱ ᱠᱚ ᱯᱩᱭᱥᱟᱹ ᱩᱫᱷᱟᱹᱨ ᱠᱚ ᱟᱹᱜᱩ ᱟᱠᱟᱫᱼᱟ, ᱥᱚᱨᱯᱚᱧ ᱦᱟᱲᱟᱢ ᱩᱱᱠᱩ ᱚᱲᱟᱜ ᱪᱟᱞᱟᱣ ᱮᱱᱛᱮ ᱯᱩᱭᱥᱟᱹᱭ ᱠᱚᱭᱮᱫ ᱠᱚᱣᱟ᱾ ᱮ ᱨᱮᱱᱴᱷᱟ, ᱡᱷᱤᱡ ᱯᱮᱭᱟ, ᱮ ᱨᱮᱱᱴᱷᱟ᱾ ᱮ ᱨᱮᱱᱴᱷᱟ, ᱢᱤᱫ ᱥᱮᱨᱢᱟ ᱯᱩᱨᱟᱹᱣ ᱮᱱᱟ, ᱡᱟᱦᱟᱸ ᱯᱩᱭᱥᱟᱹ ᱩᱫᱷᱟᱹᱨᱮᱢ ᱤᱫᱤ ᱟᱠᱟᱫ, ᱚᱱᱟ ᱯᱩᱭᱥᱟᱹ ᱛᱤᱧ ᱨᱩᱣᱟᱹᱲ ᱢᱮ᱾ ᱠᱟᱠᱟ, ᱚᱲᱟᱜ ᱨᱮᱢᱟ ᱯᱩᱭᱥᱟᱹ ᱵᱟᱹᱪᱩᱜ ᱟᱹᱱᱤᱡ, ᱟᱨ ᱱᱚᱜᱼᱚᱭ ᱪᱟᱥ ᱦᱚᱸ ᱵᱟᱭ ᱜᱟᱱ ᱞᱮᱱᱟ, ᱟᱠᱟᱞ ᱠᱮᱜᱼᱟᱭ, ᱪᱮᱫ ᱞᱮᱠᱟᱛᱮ ᱯᱩᱭᱥᱟᱹᱧ ᱮᱢᱟᱢᱟ? ᱟᱨᱮ, ᱟᱠᱟᱞ ᱠᱮᱫ ᱫᱚ ᱤᱧ ᱫᱩᱧ ᱪᱮᱠᱟᱭᱟ? ᱤᱧ ᱫᱚ ᱯᱩᱭᱥᱟᱹ ᱫᱚᱨᱠᱟᱨ ᱪᱮ᱾ ᱠᱟᱠᱟ᱾ ᱟᱨᱮ ᱨᱮᱱᱴᱷᱟ, ᱪᱮᱫ ᱮᱢ ᱠᱟᱠᱟ ᱠᱟᱠᱟᱜ ᱠᱟᱱᱟ? ᱯᱩᱭᱥᱟᱹ ᱤᱢᱟᱹᱧ ᱢᱮ, ᱟᱨ ᱵᱟᱝᱠᱷᱟᱱ ᱫᱚ ᱡᱟᱦᱟᱸ ᱛᱤᱱᱟᱹᱜ ᱟᱢᱟᱜ ᱵᱟᱹᱫᱽ ᱢᱮᱱᱟᱜᱼᱟ, ᱡᱚᱛᱚ ᱤᱧᱟᱜ ᱧᱩᱛᱩᱢ ᱨᱮ ᱨᱟᱠᱟᱵ ᱢᱮ᱾ ᱛᱟᱯᱚᱨᱮ ᱥᱚᱨᱯᱚᱧ ᱦᱟᱲᱟᱢ ᱡᱟᱦᱟᱸᱭ ᱡᱟᱦᱟᱸᱭ ᱠᱚ ᱟᱡ ᱴᱷᱮᱱ ᱠᱷᱚᱱ ᱩᱫᱷᱟᱹᱨ ᱯᱩᱭᱥᱟᱹ ᱠᱚ ᱤᱫᱤ ᱟᱠᱟᱫᱼᱟ, ᱩᱱᱠᱩ ᱡᱚᱛᱚ ᱦᱚᱲᱮ ᱦᱚᱦᱚ ᱡᱟᱣᱨᱟ ᱠᱮᱫ ᱠᱚᱣᱟ ᱟᱨ ᱩᱫᱷᱟᱹᱨ ᱯᱩᱭᱥᱟᱹᱭ ᱠᱚᱭᱮᱫ ᱠᱚᱣᱟ᱾ ᱡᱩᱫᱤ ᱯᱩᱭᱥᱟᱹ ᱵᱟᱠᱚ ᱮᱢᱟᱭᱟ, ᱮᱱᱠᱷᱟᱱ ᱫᱚ ᱡᱚᱛᱚ ᱟᱠᱚᱣᱟᱜ ᱦᱟᱥᱟ ᱢᱟᱹᱴᱤ ᱟᱡᱟᱜ ᱧᱩᱛᱩᱢ ᱨᱮ ᱨᱟᱠᱟᱵᱟᱭ᱾ ᱚᱱᱟ ᱠᱷᱟᱹᱛᱤᱨ ᱛᱮ ᱵᱟᱨ ᱦᱚᱲ ᱪᱟᱹᱥᱤ ᱫᱚ ᱨᱮᱱᱴᱟ ᱟᱨ ᱪᱟᱹᱰᱨᱩ ᱫᱚᱠᱤᱱ ᱯᱟᱹᱥᱤ ᱜᱚᱡ ᱮᱱᱟ᱾ ᱪᱟᱹᱰᱨᱩ ᱟᱨ ᱨᱮᱱᱴᱟ ᱨᱤᱱ ᱦᱚᱯᱚᱱ ᱮᱨᱟ ᱫᱚ ᱩᱯᱟᱹᱞ ᱨᱤᱱ ᱡᱚᱴᱟᱣ ᱠᱤᱱ ᱛᱟᱦᱮᱸ ᱠᱟᱱ ᱛᱟᱦᱮᱸᱱ᱾ ᱩᱯᱟᱹᱞ, ᱥᱚᱨᱯᱚᱧ ᱦᱟᱲᱟᱢ ᱴᱷᱮᱱ ᱠᱷᱚᱱ ᱦᱩᱱᱟᱹᱝ ᱤᱧ ᱵᱟᱵᱟ ᱯᱩᱭᱥᱟᱹ ᱩᱫᱷᱟᱹᱨ ᱵᱟᱭ ᱟᱹᱜᱩ ᱞᱮᱠᱷᱟᱱ ᱫᱚ ᱛᱮᱦᱮᱧ ᱤᱧ ᱵᱟᱵᱟ ᱵᱟᱭ ᱜᱚᱡ ᱠᱚᱜᱼᱟ ᱦᱩᱱᱟᱹᱝ᱾ ᱦᱚᱸ ᱢᱤᱱᱩ, ᱱᱚᱣᱟ ᱢᱟ ᱴᱷᱤᱠ ᱠᱟᱛᱷᱟ ᱜᱮᱵᱤᱱ ᱞᱟᱹᱭᱮᱜᱼᱟ᱾ ᱪᱚᱞᱚ ᱚᱲᱟᱜ ᱵᱚᱱ ᱪᱟᱞᱟᱜᱼᱟ᱾ ᱤᱱᱠᱟᱹ ᱠᱚ ᱠᱟᱛᱷᱟ ᱵᱟᱨᱛᱟ ᱦᱩᱭᱮᱱ ᱯᱚᱨᱮ ᱡᱮ ᱡᱟᱦᱟᱨ ᱚᱲᱟᱜ ᱛᱮᱠᱚ ᱦᱮᱡ ᱮᱱᱟ᱾ ᱩᱯᱟᱹᱞᱟᱜ ᱢᱚᱱᱮ ᱨᱮᱦᱚᱸ ᱢᱤᱫᱴᱤᱡ ᱵᱚᱛᱚᱨ ᱦᱮᱡ ᱮᱱᱟ᱾ ᱟᱡ ᱵᱟᱵᱟ ᱦᱚᱸ ᱥᱚᱨᱯᱚᱧ ᱦᱟᱲᱟᱢ ᱴᱷᱮᱱ ᱠᱷᱚᱱ ᱯᱩᱭᱥᱟᱹᱭ ᱩᱫᱷᱟᱹᱨ ᱟᱹᱜᱩ ᱟᱠᱟᱫᱼᱟ᱾ ᱯᱟᱪᱷᱮᱱ ᱟᱡ ᱵᱟᱵᱟ ᱦᱚᱸ ᱢᱤᱱᱩ ᱟᱨ ᱠᱩᱱᱤ ᱟᱡ ᱵᱟᱵᱟ ᱞᱮᱠᱟᱭ ᱟᱛᱢᱚ ᱦᱚᱛᱛᱟᱭᱟ᱾ ᱚᱱᱟ ᱠᱷᱟᱹᱛᱤᱨ ᱧᱤᱫᱟᱹ ᱴᱷᱤᱠ ᱥᱮ ᱡᱟᱹᱯᱤᱫ ᱦᱚᱸ ᱵᱟᱭ ᱡᱟᱹᱯᱤᱫᱮᱜᱼᱟ᱾ ᱟᱡ ᱵᱟᱵᱟ ᱡᱟᱦᱟᱸ ᱞᱮᱠᱟᱭ ᱵᱮᱨᱮᱫ ᱮᱱᱛᱮ ᱵᱟᱨᱦᱮ ᱥᱮᱱᱮ ᱚᱰᱚᱠ ᱮᱱᱟ, ᱟᱡ ᱦᱚᱸᱭ ᱵᱮᱨᱮᱫ ᱮᱱᱛᱮ ᱢᱮᱱᱮᱜᱼᱟᱭ, ᱟᱨᱮ, ᱤᱱᱟᱹ ᱧᱤᱫᱟᱹ ᱤᱧ ᱵᱟᱵᱟ ᱵᱮᱨᱮᱫ ᱠᱟᱛᱮ ᱮᱠᱞᱟ ᱚᱠᱟᱛᱮ ᱪᱟᱞᱟᱜ ᱠᱟᱱᱟᱭ? ᱯᱟᱪᱷᱮᱱ ᱠᱩᱱᱤ ᱟᱨ ᱢᱤᱱᱩ ᱟᱡ ᱵᱟᱵᱟ ᱛᱤᱠᱤᱱ ᱞᱮᱠᱟ ᱯᱟᱹᱥᱤ ᱜᱩᱡᱩᱜ ᱵᱟᱭ ᱪᱟᱞᱟᱜ ᱠᱟᱱᱟ ᱛᱚ? ᱵᱟᱝᱜᱮ, ᱵᱟᱝᱜᱮ, ᱤᱧ ᱦᱚᱸ ᱤᱧ ᱵᱟᱵᱟ ᱛᱟᱭᱚᱢ ᱛᱟᱭᱚᱢ ᱛᱤᱧ ᱪᱟᱞᱟᱜᱼᱟ᱾ ᱩᱯᱟᱹᱞ ᱤᱱᱠᱟᱹᱭ ᱢᱮᱱ ᱠᱮᱫ ᱛᱮ ᱟᱡ ᱦᱚᱸ ᱟᱡ ᱵᱟᱵᱟ ᱛᱟᱭᱚᱢ ᱛᱟᱭᱚᱢ ᱛᱮ ᱯᱟᱸᱡᱟ ᱠᱮᱫᱮᱭᱟᱭ᱾ ᱟᱡ ᱵᱟᱵᱟ ᱧᱮᱞᱮ ᱠᱟᱱᱟ ᱚᱱᱟ ᱫᱟᱨᱮ ᱵᱩᱴᱟᱹᱭ ᱪᱟᱞᱟᱣ ᱮᱱᱛᱮ ᱛᱤᱸᱜᱩᱭᱮᱱᱟᱭ᱾ ᱛᱟᱦᱟᱯᱚᱨᱮ ᱩᱯᱟᱹᱞ ᱦᱚᱸ ᱛᱤᱸᱜᱩᱭᱮᱱ ᱛᱮ ᱠᱚᱭᱚᱜ ᱟᱠᱟᱫᱮᱭᱟᱭ᱾ ᱢᱤᱫ ᱜᱷᱟᱹᱲᱤᱡ ᱯᱚᱨᱮ ᱟᱡ ᱵᱟᱵᱟ ᱠᱩᱰᱤ ᱛᱮ ᱚᱛ ᱮ ᱞᱟᱭᱮᱜᱼᱟ᱾ ᱛᱟᱯᱚᱨᱮ ᱩᱯᱟᱹᱞ ᱢᱚᱱᱮ ᱢᱚᱱᱮ ᱛᱮ ᱢᱮᱱᱮᱜᱼᱟᱭ, ᱟᱨᱮ, ᱤᱧ ᱵᱟᱵᱟ ᱫᱚ ᱪᱮᱫ ᱞᱟᱹᱜᱤᱫ ᱮ ᱞᱟᱭᱮᱜᱼᱟ? ᱦᱟᱯᱮ ᱥᱮ ᱪᱟᱞᱟᱜ ᱛᱮ ᱤᱧ ᱵᱟᱵᱟ ᱠᱤᱱ ᱠᱩᱞᱤᱭᱮᱭᱟ᱾ ᱛᱟᱯᱚᱨᱮ ᱩᱯᱟᱹᱞ ᱫᱟᱹᱲ ᱠᱟᱛᱮ ᱟᱡ ᱵᱟᱵᱟ ᱴᱷᱮᱱᱮ ᱪᱟᱞᱟᱣ ᱮᱱᱛᱮ ᱟᱡ ᱵᱟᱵᱟ ᱠᱮ ᱠᱩᱞᱤᱭᱮ ᱠᱟᱱᱟᱭ, ᱵᱟᱵᱟ, ᱪᱮᱫ ᱞᱟᱹᱜᱤᱫ ᱱᱚᱰᱮ ᱫᱚᱢ ᱞᱟᱭᱮᱜᱼᱟ? ᱵᱤᱴᱤ, ᱱᱚᱣᱟ ᱫᱚ ᱤᱧ ᱫᱚ ᱠᱮᱱᱟᱞ ᱤᱧ ᱵᱮᱱᱟᱣᱮᱜᱼᱟ᱾ ᱠᱮᱱᱟᱞ ᱵᱮᱱᱟᱣ ᱞᱮᱱᱠᱷᱟᱱ ᱱᱚᱝᱠᱟᱛᱮ ᱫᱟᱜ ᱦᱤᱡᱩᱜᱼᱟ᱾ ᱦᱚᱸ ᱡᱮ ᱵᱟᱵᱟ, ᱜᱟᱯᱟ ᱵᱮᱱᱟᱣ ᱢᱮ, ᱛᱮᱦᱮᱧ ᱫᱚ ᱧᱤᱫᱟᱹ ᱜᱮᱭᱟ, ᱪᱚᱞᱚ ᱚᱲᱟᱜ ᱛᱮᱞᱟᱝ ᱪᱟᱞᱟᱜᱼᱟ᱾ ᱵᱤᱴᱤ, ᱤᱧ ᱫᱚ ᱯᱩᱨᱟᱹᱧ ᱴᱷᱟᱹᱣᱠᱟᱹ ᱟᱠᱟᱫᱼᱟ, ᱡᱟᱦᱟᱸ ᱛᱤᱱᱟᱹᱜ ᱵᱷᱳᱨ ᱠᱮᱱᱟᱞ ᱵᱟᱹᱧ ᱵᱮᱱᱟᱣ ᱯᱩᱨᱟᱹᱣ ᱟᱠᱟᱫᱼᱟ, ᱤᱱᱟᱹᱜ ᱵᱷᱳᱨ ᱫᱚ ᱤᱧ ᱫᱚ ᱱᱚᱰᱮ ᱜᱤᱧ ᱠᱟᱹᱢᱤᱭᱟ᱾ ᱠᱮᱱᱟᱞ ᱵᱮᱱᱟᱣ ᱦᱩᱭ ᱞᱮᱱᱠᱷᱟᱱ ᱫᱚ ᱱᱚᱝᱠᱟ ᱛᱮ ᱫᱟᱜ ᱦᱤᱡᱩᱜᱼᱟ᱾ ᱫᱟᱜ ᱠᱮᱫ ᱮ ᱵᱟᱭ ᱫᱟᱜ ᱠᱮᱜᱼᱟ, ᱠᱤᱱᱛᱩ ᱡᱚᱛᱚ ᱫᱤᱱ ᱦᱩᱲᱩ ᱦᱩᱭᱩᱜᱼᱟ᱾ ᱟᱨ ᱨᱮᱱᱴᱷᱟ ᱟᱨ ᱪᱟᱹᱰᱩ ᱞᱮᱠᱟ ᱪᱟᱹᱥᱤ ᱠᱚ ᱵᱟᱠᱚ ᱯᱟᱹᱥᱤ ᱜᱩᱡᱩᱜᱼᱟ ᱵᱤᱴᱤ᱾ ᱯᱟᱪᱷᱮ ᱱᱚᱣᱟ ᱠᱮᱱᱟᱞ ᱵᱮᱱᱟᱣ ᱵᱮᱱᱟᱣ ᱛᱮ ᱤᱧᱟᱹᱜ ᱡᱤᱵᱚᱱ ᱪᱟᱞᱟᱜ ᱢᱟ, ᱮᱱᱛᱮ ᱨᱮᱦᱚᱸ ᱠᱮᱱᱟᱞ ᱤᱧ ᱫᱩᱧ ᱵᱮᱱᱟᱣᱟ᱾ ᱵᱟᱵᱟ, ᱤᱧ ᱦᱚᱸ ᱠᱮᱱᱟᱞ ᱵᱮᱱᱟᱣ ᱜᱚᱲᱚ ᱟᱢᱟᱹᱧ᱾ ᱵᱤᱴᱤ, ᱧᱤᱫᱟᱹ ᱜᱮᱭᱟ ᱭᱳ, ᱟᱢ ᱫᱚ ᱚᱲᱟᱜ ᱪᱟᱞᱟᱜ ᱛᱮ ᱡᱟᱹᱯᱤᱫ ᱢᱮ, ᱜᱟᱯᱟ ᱫᱤᱱ ᱵᱮᱲᱟ ᱱᱟᱜ ᱜᱚᱲᱚᱣᱟᱹᱧ ᱢᱮ᱾ ᱩᱯᱟᱹᱞ ᱟᱡ ᱵᱟᱵᱟ ᱚᱲᱟᱜ ᱮ ᱵᱷᱮᱡᱟ ᱠᱮᱫᱮ ᱨᱮᱦᱚᱸ ᱩᱯᱟᱹᱞ ᱫᱚ ᱚᱲᱟᱜ ᱜᱮ ᱵᱟᱭ ᱪᱟᱞᱟᱣ ᱞᱮᱱᱟ᱾ ᱟᱡ ᱦᱚᱸ ᱟᱡ ᱵᱟᱵᱟ ᱥᱟᱶ ᱜᱚᱴᱟ ᱧᱤᱫᱟᱹ ᱦᱟᱥᱟ ᱨᱟᱠᱟᱵ ᱮ ᱠᱟᱹᱢᱤ ᱠᱮᱜᱼᱟ᱾ ᱟᱨ ᱱᱚᱛᱮ ᱥᱚᱨᱯᱚᱧ ᱦᱟᱲᱟᱢ ᱡᱚᱛᱚ ᱫᱤᱱ ᱠᱩᱠᱢᱩ ᱛᱮ ᱪᱟᱹᱰᱨᱩ ᱟᱨ ᱨᱮᱱᱴᱷᱟ ᱜᱮ ᱧᱮᱧᱟᱢᱮᱫ ᱠᱤᱱᱟ᱾ ᱢᱤᱫ ᱫᱤᱱ ᱢᱤᱫ ᱫᱤᱱ ᱢᱟ ᱫᱤᱱ ᱵᱮᱲᱟ ᱦᱚᱸ ᱪᱟᱹᱰᱨᱩ ᱟᱨ ᱨᱮᱱᱴᱷᱟᱭ ᱧᱮᱧᱟᱢᱮᱫ ᱠᱤᱱ ᱞᱮᱠᱟᱭ ᱵᱩᱡᱷᱟᱹᱣᱮᱜᱼᱟ᱾ ᱮ, ᱦᱟᱹᱱᱠᱤᱱ ᱛᱟᱨᱟ ᱪᱟᱹᱰᱨᱩ ᱟᱨ ᱵᱤᱪᱩ ᱠᱤᱱ ᱦᱮᱡ ᱟᱠᱟᱱᱟ᱾ ᱥᱚᱨᱯᱚᱧ ᱦᱟᱲᱟᱢ ᱫᱚᱭ ᱯᱟᱜᱽᱞᱟᱭᱮᱱ ᱛᱮ ᱢᱤᱫ ᱫᱤᱱ ᱦᱤᱞᱳᱜ ᱫᱚ ᱚᱠᱟ ᱥᱮᱫ ᱪᱚᱭ ᱩᱴᱷᱟᱹᱣ ᱮᱱᱟ᱾ ᱜᱩᱞᱩᱠ ᱜᱮ ᱢᱟᱲᱟᱝ ᱢᱟᱲᱟᱝ ᱫᱚ ᱟᱹᱛᱩ ᱨᱤᱱ ᱦᱚᱲ ᱠᱚ ᱯᱟᱜᱽᱞᱟ ᱠᱚ ᱫᱚᱥ ᱠᱮᱫᱮᱭᱟ᱾ ᱢᱤᱫ ᱵᱟᱨ ᱵᱚᱸᱜᱟ ᱯᱩᱨᱟᱹᱣᱮᱱ ᱯᱚᱨᱮ ᱟᱹᱛᱩ ᱠᱚᱨᱤᱱ ᱡᱚᱛᱚ ᱦᱚᱲ ᱠᱚᱲᱟ ᱠᱚ ᱜᱚᱲᱚᱣᱟᱫᱮᱭᱟ ᱠᱚ ᱠᱮᱱᱟᱞ ᱵᱮᱱᱟᱣ ᱠᱟᱹᱢᱤ᱾ ᱛᱟᱯᱚᱨᱮ ᱚᱱᱟ ᱠᱮᱱᱟᱞ ᱛᱮᱫᱚ ᱫᱟᱜ ᱦᱮᱡ ᱮᱱᱟ ᱟᱨ ᱡᱚᱛᱚ ᱦᱚᱲ ᱦᱩᱲᱩ ᱠᱚ ᱪᱟᱥ ᱠᱮᱜᱼᱟ᱾ ᱫᱟᱜ ᱠᱮᱫᱮ ᱵᱟᱭ ᱫᱟᱜ ᱠᱮᱫᱮ, ᱡᱚᱛᱚ ᱪᱟᱹᱥᱤ ᱤᱱᱟᱹ ᱦᱤᱞᱳᱜ ᱠᱷᱚᱱᱟᱜ ᱫᱟᱜ ᱞᱟᱹᱜᱤᱫ ᱛᱮᱫᱚ ᱪᱮᱫ ᱦᱚᱸ ᱵᱟᱠᱚ ᱪᱤᱱᱛᱟ ᱠᱮᱜᱼᱟ᱾ ᱜᱩᱞᱩ ᱟᱹᱛᱩ ᱨᱤᱱ ᱦᱚᱲ ᱱᱤᱱᱟᱹᱜ ᱮ ᱪᱮᱫ ᱠᱮᱫ ᱠᱚᱣᱟ ᱡᱮ ᱠᱷᱟᱨᱟᱯ ᱯᱚᱨᱤᱥᱛᱷᱤᱛᱤ ᱥᱚᱢᱚᱭ ᱨᱮ ᱟᱵᱚ ᱡᱩᱫᱤ ᱠᱷᱟᱨᱟᱯ ᱵᱚᱱ ᱪᱤᱱᱛᱟᱭᱟ, ᱮᱱᱠᱷᱟᱱ ᱡᱚᱛᱚ ᱫᱤᱱ ᱟᱵᱚ ᱫᱚ ᱱᱚᱝᱠᱟ ᱜᱮᱵᱚᱱ ᱛᱟᱦᱮᱱᱟ᱾ ᱠᱷᱟᱨᱟᱯ ᱯᱚᱨᱤᱥᱛᱷᱤᱛᱤ ᱠᱷᱚᱱ ᱡᱚᱛᱚ ᱫᱤᱱ ᱞᱟᱹᱜᱤᱫ ᱛᱮ ᱪᱮᱫ ᱞᱮᱠᱟ ᱛᱮᱵᱚᱱ ᱚᱰᱚᱠᱚᱜᱼᱟ, ᱟᱵᱚ ᱡᱩᱫᱤ ᱱᱚᱣᱟ ᱵᱚᱱ ᱪᱤᱱᱛᱟᱭᱟ ᱟᱨ ᱵᱚᱱ ᱠᱟᱹᱢᱤᱭᱟ, ᱛᱟᱦᱚᱞᱮ ᱱᱤᱦᱟᱹᱛ ᱟᱵᱚ ᱢᱤᱫ ᱫᱤᱱ ᱵᱟ ᱢᱤᱫ ᱫᱤᱱ ᱥᱚᱯᱷᱚᱞᱛᱟ ᱵᱚᱱ ᱧᱟᱢ ᱫᱟᱲᱮᱭᱟᱜᱼᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱣᱟᱨᱟ ᱵᱟᱰᱟᱭ ᱦᱚᱪᱚ ᱞᱤᱧ ᱯᱮ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾